ᱫᱟᱹᱣᱲᱟᱹ ᱪᱮᱫᱟᱜ ᱠᱚ ᱱᱤᱭᱚᱢ ᱠᱟᱫᱟ? ᱦᱮᱸ᱾ ᱠᱩᱲᱤ ᱥᱮᱫ ᱨᱮᱱ ᱡᱟᱶᱟᱭ ᱧᱮᱞ ᱠᱚ ᱪᱟᱞᱟᱣ ᱞᱮᱱᱟ᱾ ᱠᱩᱲᱤ ᱥᱮᱫ ᱨᱮ? ᱦᱮᱸ᱾ ᱦᱮᱸ᱾ ᱨᱟᱭᱵᱟᱨ ᱤᱫᱤ ᱠᱟᱛᱮ᱾ ᱟᱨ ᱠᱚᱲᱟ ᱫᱚ ᱞᱮᱝᱲᱟ ᱜᱮ ᱛᱟᱦᱮᱸ ᱠᱟᱱᱟ᱾ ᱞᱮᱝᱲᱟ ᱜᱮ? ᱦᱮᱸ, ᱟᱨ ᱵᱚᱲ ᱮ ᱧᱩ ᱠᱟᱱᱟ᱾ ᱵᱚᱲ? ᱦᱮᱸ᱾ ᱟᱫᱚ ᱨᱟᱭᱵᱟᱨ ᱮ ᱢᱮᱱᱫᱟ, "ᱜᱚᱲ ᱫᱮᱠᱷᱚ, ᱵᱚᱲ ᱫᱮᱠᱷᱚ, ᱵᱚᱲ ᱫᱮᱠᱷᱚ, ᱦᱮᱸ᱾ ᱟᱨ ᱜᱚᱲ ᱫᱮᱠᱷᱚ, ᱟᱨ ᱵᱚᱲ ᱫᱮᱠᱷᱚ᱾" ᱚᱱᱟ ᱜᱚᱲ ᱨᱮᱭᱟᱜ ᱢᱟᱱᱮ ᱫᱚ? ᱜᱚᱲ ᱫᱚ ᱡᱟᱸᱜᱟ᱾ ᱚ, ᱡᱟᱸᱜᱟ᱾ ᱡᱟᱸᱜᱟ ᱦᱩᱭᱱᱟ ᱜᱚᱲ ᱫᱚ᱾ ᱦᱮᱸ᱾ ᱟᱨ ᱵᱚᱲ ᱫᱚ ᱦᱩᱭᱱᱟ ᱡᱟᱶᱟᱭ᱾ ᱦᱮᱸ᱾ ᱟᱨ ᱵᱚᱲ ᱦᱩᱭᱱᱟ, ᱵᱚᱲ ᱦᱩᱭᱩᱜ ᱠᱟᱱ᱾ ᱦᱮᱸ᱾ ᱟᱫᱚ ᱠᱚ ᱢᱮᱛᱟᱜᱼᱟ, "ᱦᱮᱸ, ᱴᱷᱤᱠ ᱜᱮᱭᱟ᱾" ᱦᱮᱸ, ᱴᱷᱤᱠ ᱜᱮᱭᱟ, ᱟᱫᱚ ᱡᱚᱛᱚ ᱚᱱᱠᱟ ᱛᱮᱠᱚ ᱵᱟᱯᱞᱟ ᱠᱚ ᱨᱟᱱ ᱴᱷᱤᱠ ᱠᱮᱫᱟ᱾ ᱛᱟᱭᱚᱢ ᱛᱮ ᱩᱱᱠᱩ ᱠᱚ ᱵᱟᱲᱟᱭ ᱠᱮᱫᱟ, ᱭᱳ, ᱡᱟᱶᱟᱭ ᱠᱚᱲᱟ ᱢᱟ ᱞᱮᱝᱲᱟ᱾ ᱥᱤᱸᱫᱽᱨᱟᱹ ᱫᱟᱱ ᱚᱠᱛᱮ᱾ ᱚᱱᱟ ᱠᱷᱚᱡ ᱞᱟᱦᱟ ᱨᱮᱜᱮ ᱵᱟᱲᱟᱭ ᱠᱮᱫᱟ᱾ ᱛᱚᱵᱮ ᱟᱪᱪᱷᱟ᱾ ᱮᱴᱟᱜ ᱥᱮᱫ ᱠᱷᱚᱡ ᱟᱨᱦᱚᱸ ᱮᱴᱟᱜ ᱥᱮᱫ ᱨᱮᱱ ᱠᱚ ᱟᱛᱟᱝ ᱠᱮᱫ ᱠᱚᱣᱟ᱾ ᱟᱨᱦᱚᱸ ᱮᱴᱟᱜ ᱥᱮᱫ ᱨᱮᱱ, ᱦᱮᱸ᱾ ᱦᱮᱸ᱾ ᱠᱩᱲᱤ᱾ ᱠᱩᱲᱤ᱾ ᱟᱫᱚ ᱱᱩᱭ ᱢᱟ ᱞᱟᱦᱟᱭᱤᱡ ᱠᱟᱱᱟᱭ᱾ ᱦᱮᱸ ᱮᱱᱛᱮᱫ᱾ ᱛᱚ ᱵᱟᱹᱨᱭᱟᱹᱛᱚᱜ ᱚᱱᱛᱮ ᱠᱷᱚᱡ ᱠᱚ ᱩᱱᱠᱩ ᱠᱚ ᱱᱮᱰᱟ ᱟᱠᱚ ᱠᱷᱟᱡ ᱱᱩᱠᱩ ᱦᱚᱸᱠᱚ ᱪᱟᱞᱟᱜᱼᱟ᱾ ᱢᱤᱫ ᱫᱚᱢ ᱛᱮᱠᱤᱱ ᱪᱟᱞᱟᱣ ᱧᱟᱯᱟᱢ ᱮᱱᱟ᱾ ᱦᱮᱸ, ᱪᱟᱞᱟᱣ ᱧᱟᱯᱟᱢ ᱮᱱᱟ ᱠᱚ᱾ ᱟᱫᱚ ᱩᱱ ᱜᱷᱟᱹᱲᱤᱡ ᱜᱮ ᱚᱱᱮ ᱠᱚ ᱞᱟᱹᱲᱦᱟᱹᱭ ᱠᱟᱱ ᱫᱚ, ᱚᱱᱟ ᱫᱚ ᱤᱭᱟᱹ ᱠᱟᱱᱟ, ᱯᱟᱹᱭᱠᱟᱹ ᱦᱟᱫᱚᱢ᱾ ᱟᱨ ᱞᱟᱹᱲᱦᱟᱹᱭ, ᱚᱱᱟ ᱫᱚ ᱦᱮᱸ᱾ ᱥᱟᱹᱨᱭᱟᱹᱛ ᱵᱟᱹᱨᱭᱟᱹᱛ᱾ ᱥᱟᱹᱨᱭᱟᱹᱛ ᱵᱟᱹᱨᱭᱟᱹᱛ᱾ ᱟᱪᱪᱷᱟ᱾ ᱯᱟᱹᱭᱠᱟᱹ ᱦᱟᱫᱚᱢ ᱠᱟᱱᱟ᱾ ᱦᱮᱸ᱾ ᱟᱫᱚ ᱩᱱᱠᱩ ᱠᱚ ᱫᱟᱞ ᱵᱷᱟᱜᱟᱣ ᱦᱚᱪᱚᱭᱮᱱᱟ ᱦᱟᱱᱛᱮᱱ ᱠᱚ᱾ ᱚᱠᱚᱭᱴᱟᱜ? ᱛᱟᱭᱚᱢ ᱥᱮᱫ ᱨᱮᱱ ᱛᱟᱭᱚᱢ ᱠᱚ᱾ ᱦᱮᱸ ᱛᱮ᱾ ᱦᱮᱸ᱾ ᱦᱮᱸ᱾ ᱛᱟᱭᱚᱢ ᱥᱮᱫ ᱠᱷᱚᱱ, ᱛᱟᱭᱚᱢ ᱵᱟᱹᱨᱭᱟᱹᱛ ᱠᱚ ᱚᱱᱛᱮ ᱞᱟᱦᱟᱱ ᱠᱚᱢᱟ ᱱᱩᱠᱩ ᱠᱚ ᱡᱤᱛᱟᱹᱣ ᱮᱱᱟ᱾ ᱦᱟᱱᱠᱩ ᱫᱟᱞ ᱵᱷᱟᱜᱟᱣ ᱠᱚ ᱫᱟᱹᱲ ᱠᱮᱫᱟ, ᱟᱛᱳ ᱨᱮᱱ ᱠᱚ ᱫᱟᱞ ᱵᱷᱟᱜᱟᱣ ᱦᱚᱪᱚᱭᱮᱱᱟ᱾ ᱛᱚ ᱠᱩᱲᱤ ᱠᱚ ᱥᱮᱸᱫᱽᱨᱟᱭ ᱠᱟᱱᱟ ᱚᱠᱟ ᱨᱮ? ᱦᱮᱸ᱾ ᱩᱱᱤ ᱢᱟᱭ ᱩᱠᱩ ᱟᱠᱟᱱ᱾ ᱦᱮᱸ᱾ ᱩᱠᱩ ᱟᱠᱟᱱ, ᱚᱱᱟ ᱠᱷᱟᱹᱪᱞᱟᱹᱜ ᱨᱮ ᱵᱚᱞᱚ ᱠᱟᱛᱮ ᱫᱩᱲᱩᱵ ᱟᱠᱟᱱᱟᱭ, ᱟᱨ ᱚᱱᱟ ᱨᱮ ᱫᱩᱲᱩᱵ ᱟᱠᱟᱱᱟᱭ᱾ ᱦᱮᱸ, ᱤᱭᱟᱹ ᱨᱟᱹᱯᱩᱫ ᱮᱱᱛᱮ ᱤᱭᱟᱹ ᱵᱷᱤᱛ, ᱦᱮᱸ᱾ ᱨᱟᱹᱯᱩᱫ ᱵᱷᱤᱛ, ᱦᱮᱸ᱾ ᱦᱟᱱᱟ ᱥᱟ᱾ ᱦᱮᱸ, ᱛᱮ ᱚᱱᱟ ᱠᱚ ᱥᱮᱸᱫᱽᱨᱟᱭᱮᱭᱟ᱾ ᱟᱫᱚ ᱚᱱᱟ ᱤᱭᱟᱹ ᱫᱚᱥᱟᱨ ᱵᱷᱤᱛ ᱦᱚᱸ ᱱᱟᱥᱟ, ᱞᱟᱹᱸᱫᱩᱲ ᱵᱷᱤᱛ ᱦᱚᱸ ᱱᱟᱥᱟ ᱨᱮ ᱩᱱᱤ ᱫᱚ ᱠᱷᱟᱹᱪᱞᱟᱹᱜ ᱨᱮ ᱫᱩᱲᱩᱵ ᱟᱠᱟᱱᱟ᱾ ᱠᱚ ᱧᱟᱢ ᱠᱮᱫ ᱩᱱ ᱨᱮ᱾ ᱛᱚᱵᱮ ᱟᱫᱚ ᱠᱚ ᱡᱟᱶᱟᱭ ᱠᱚᱲᱟ ᱫᱚ ᱚᱱᱛᱮ ᱛᱮᱧᱟᱝ ᱛᱮ ᱜᱷᱚᱲᱟ ᱠᱮᱫᱮᱭᱟ ᱟᱨ ᱚᱱᱛᱮ ᱠᱷᱚᱡ ᱫᱚ ᱢᱚᱬᱮ ᱦᱚᱲ ᱠᱚ ᱠᱩᱴᱩᱝ ᱤᱭᱟᱹ ᱠᱮᱫᱮᱭᱟ᱾ ᱦᱮᱸ, ᱟᱫᱚ ᱚᱱᱟ ᱵᱷᱤᱛ ᱦᱚᱸ ᱱᱟᱥᱟ ᱠᱷᱚᱡ ᱜᱮ ᱥᱤᱸᱫᱩᱨ ᱟᱨ ᱠᱚ ᱦᱚᱦᱚ ᱠᱮᱫᱟ᱾ ᱚ᱾ ᱟᱫᱚ ᱦᱚᱦᱚ ᱠᱮᱫᱟ ᱠᱚ, "ᱦᱚᱨᱤ ᱵᱚᱞ᱾" ᱚᱸᱰᱮ ᱠᱷᱚᱡ ᱜᱮ ᱵᱷᱤᱛ ᱦᱟᱱᱟ ᱥᱟ ᱠᱷᱚᱡ ᱜᱮ ᱩᱠᱩ ᱟᱠᱟᱱ, ᱚᱱᱟ ᱥᱟ ᱠᱷᱚᱡ ᱜᱮ᱾ ᱦᱮᱸ᱾ ᱦᱮᱸ? ᱠᱟᱴᱩᱭᱟ᱾ ᱩᱱᱤ ᱫᱚᱭ ᱡᱤᱛᱟᱹᱣ ᱧᱟᱢ ᱠᱮᱫᱟ᱾ ᱚ᱾ ᱵᱤᱪᱷᱱᱟᱹ ᱦᱟᱥᱟ ᱠᱷᱚᱡ ᱥᱤᱸᱫᱩᱨ ᱟᱫᱮᱭᱟ ᱩᱱᱤ ᱫᱚ᱾ ᱟᱫᱚ ᱚᱱᱟ ᱨᱮᱭᱟᱜ ᱱᱤᱭᱚᱢ ᱫᱚ ᱱᱤᱛ ᱦᱚᱸ ᱵᱟᱯᱞᱟ ᱜᱷᱟᱹᱲᱤᱡ ᱫᱚ ᱚᱱᱮ ᱠᱤᱪᱨᱤᱡ ᱠᱚ ᱞᱟᱜᱟᱣ ᱠᱟᱱ᱾ ᱦᱮᱸ, ᱦᱮᱸ, ᱦᱮᱸ᱾ ᱵᱟᱠᱚ ᱞᱟᱜᱟᱣᱟ? ᱟᱪᱪᱷᱟ, ᱚᱱᱟ ᱫᱚ ᱵᱷᱤᱛ ᱨᱮᱭᱟᱜ ᱤᱭᱟᱹ ᱠᱟᱱᱟ᱾ ᱟᱪᱪᱷᱟ᱾ ᱵᱷᱤᱛ ᱦᱩᱭᱱᱟ᱾ ᱚᱱᱟ ᱵᱷᱤᱛ ᱦᱩᱭᱱᱟ᱾ ᱥᱮᱫᱟᱭ ᱚᱱᱮ ᱚᱱᱠᱟ ᱵᱟᱠᱚ ᱠᱩᱥᱤᱜ ᱠᱟᱱ ᱛᱮ ᱚᱱᱮ ᱚᱱᱠᱟ ᱞᱮᱫᱮᱭᱟ ᱠᱚ᱾ ᱟᱨ ᱩᱱᱤ ᱫᱚ ᱩᱱᱤ ᱩᱠᱩ ᱠᱟᱱ ᱛᱟᱦᱮᱸᱫ, ᱩᱱᱤ ᱠᱩᱲᱤ ᱫᱚ ᱟᱫᱚ ᱩᱠᱩ ᱠᱟᱱ ᱠᱷᱟᱡ ᱫᱚ ᱛᱚᱵᱮ ᱧᱟᱢ ᱠᱮᱫᱮ ᱠᱷᱟᱡ ᱵᱟᱠᱚ ᱠᱩᱴᱩᱢ ᱩᱰᱩᱠ ᱠᱮᱫᱮᱭᱟ᱾ ᱠᱷᱟᱹᱪᱞᱟᱹᱜ ᱨᱮ ᱵᱚᱞᱚ ᱟᱠᱟᱱᱟ ᱟᱡ ᱛᱮᱜᱮ᱾ ᱟᱡ ᱛᱮᱜᱮ ᱵᱚᱞᱚ ᱟᱠᱟᱱᱟ᱾ ᱟᱫᱚ ᱱᱤᱛ ᱦᱟᱹᱵᱤᱡ ᱚᱱᱟ ᱫᱟᱹᱣᱲᱟᱹ ᱨᱮᱭᱟᱜ ᱱᱤᱭᱚᱢ ᱫᱚ ᱛᱟᱦᱮᱸᱭᱮᱱᱟ᱾ ᱚᱱᱟ ᱫᱟᱹᱣᱲᱟᱹ, ᱠᱷᱟᱹᱪᱞᱟᱹᱜ᱾ ᱠᱷᱟᱹᱪᱞᱟᱹᱜ ᱫᱚ᱾ ᱟᱨ ᱫᱤᱠᱩ ᱠᱚ ᱢᱮᱱ ᱠᱮᱭᱟ, "उड़िया में भर के निकाले ᱪᱮ ᱠᱤ ᱱᱟ?" ᱮᱠ ᱛᱚ ᱰᱮᱨᱤᱭᱟᱢ ᱵᱷᱚᱨ ᱛᱚ ᱟᱨ ᱱᱤᱠᱟᱞ ᱛᱚ ᱯᱨᱮᱢ ᱥᱤᱸᱫᱩᱨ ᱫᱚ᱾ ᱱᱤᱭᱚᱢ ᱠᱟᱱᱟ ᱚᱱᱟ ᱫᱚ᱾ ᱟᱫᱚ ᱩᱠᱩ ᱞᱮᱱᱟ ᱠᱩᱲᱤ᱾ ᱠᱩᱲᱤ ᱩᱠᱩ ᱞᱮᱱᱟ, ᱠᱷᱟᱹᱪᱞᱟᱹᱜ ᱨᱮ ᱵᱚᱞᱚ ᱟᱠᱟᱱ ᱛᱟᱦᱮᱱᱟ᱾ ᱩᱱᱤ ᱠᱩᱲᱤ ᱩᱠᱩ ᱞᱮᱱᱟ, ᱩᱱᱤ ᱞᱮᱝᱲᱟ ᱡᱟᱶᱟᱭ᱾ ᱮᱱᱦᱚᱸ ᱩᱱᱤ ᱞᱮᱝᱲᱟ ᱡᱟᱶᱟᱭ ᱜᱮ ᱥᱤᱸᱫᱩᱨ ᱠᱮᱫᱮᱭᱟ᱾ ᱠᱷᱟᱹᱪᱞᱟᱹᱜ ᱨᱮ ᱵᱚᱞᱚ ᱟᱠᱟᱱᱟ, ᱪᱮᱛᱟᱱ ᱠᱚ ᱴᱩᱴᱩ ᱛᱮ ᱩᱠᱩ ᱟᱠᱟᱱᱟ᱾ ᱚᱱᱮ ᱧᱟᱢ ᱠᱮᱫᱮ ᱠᱷᱟᱡ ᱵᱟᱝ, ᱚᱱᱠᱟ ᱠᱩᱴᱩᱢ ᱨᱟᱠᱟᱵ ᱠᱮᱫᱮᱭᱟ᱾ ᱠᱩᱴᱩᱢ ᱨᱟᱠᱟᱵ ᱠᱮᱫᱮᱭᱟ᱾ ᱩᱱᱤ ᱞᱮᱝᱲᱟ ᱡᱟᱶᱟᱭ ᱜᱮ ᱥᱤᱸᱫᱩᱨ ᱟᱠᱟᱱᱟ᱾ ᱦᱟᱹᱱᱤ ᱠᱚᱴᱟ ᱢᱟ ᱢᱚᱡᱽ ᱵᱟᱝ ᱠᱚ ᱠᱩᱥᱤ ᱠᱮᱫ᱾ ᱫᱟᱞ ᱵᱷᱟᱜᱟᱣ ᱦᱚᱪᱚᱭᱮᱱᱟ᱾ ᱫᱟᱞ ᱵᱷᱟᱜᱟᱣ ᱦᱚᱪᱚᱭᱮᱱᱟ᱾ ᱢᱟ, ᱪᱟᱵᱟᱭᱮᱱ ᱛᱟᱢᱟ᱾ ᱚᱱᱟ ᱠᱟᱱ ᱜᱮᱭᱟ ᱞᱟᱹᱲᱦᱟᱹᱭ, ᱤᱭᱟᱹ ᱫᱚ ᱵᱚᱞᱮ, ᱚᱱᱟ ᱯᱟᱹᱭᱠᱟᱹ ᱦᱟᱫᱚᱢ ᱫᱚ ᱞᱟᱹᱲᱦᱟᱹᱭ ᱠᱟᱱᱟ᱾ ᱯᱟᱹᱭᱠᱟᱹ᱾ ᱥᱟᱹᱨᱤᱭᱟᱹᱛ ᱵᱟᱹᱨᱭᱟᱹᱛ ᱠᱚ ᱡᱷᱟᱜᱽᱲᱟᱜᱼᱟ᱾ ᱚ᱾ ᱟᱫᱚ ᱱᱚᱝᱠᱟ ᱥᱮᱫᱟᱭ ᱨᱮ ᱠᱩᱲᱤ ᱩᱠᱩ ᱞᱮᱱᱟ᱾ ᱡᱤᱛ ᱠᱟᱱᱟ ᱚᱱᱟ ᱫᱚ, ᱚᱠᱚᱭᱟᱜ ᱡᱤᱛ ᱠᱚ ᱤᱭᱟᱹ᱾ ᱟᱪᱪᱷᱟ, ᱟᱪᱪᱷᱟ᱾ ᱟᱨ ᱛᱚᱵᱮ ᱴᱷᱤᱠ ᱜᱮᱭᱟ, ᱦᱮᱸ᱾ ᱚᱱᱟ ᱛᱟᱭᱱᱚᱢ ᱠᱚ ᱫᱟᱹᱣᱲᱟᱹ ᱠᱚ ᱢᱮᱱ ᱠᱮᱫᱟ ᱠᱚ, ᱪᱤᱞᱟᱹᱨ ᱠᱚ ᱥᱤᱸᱫᱩᱨ ᱞᱟᱦᱟ ᱟᱫᱮ ᱠᱷᱟᱱ, ᱮᱱᱮ ᱟᱫᱚ ᱛᱟᱭᱚᱢ ᱫᱚ ᱫᱟᱹᱣᱲᱟᱹ ᱠᱚ ᱤᱫᱤᱭᱟ, ᱱᱟᱣᱟ ᱫᱟᱹᱣᱲᱟᱹ᱾ ᱚ᱾ ᱱᱟᱣᱟ ᱫᱟᱹᱣᱲᱟᱹ᱾ ᱟᱫᱚ ᱛᱟᱭᱚᱢ ᱫᱚᱠᱚ ᱢᱮᱱᱟ, ᱱᱟᱣᱟᱱᱟᱜ ᱫᱟᱹᱣᱲᱟᱹ ᱵᱚ ᱤᱫᱤᱭᱟ, ᱚᱱᱟ ᱨᱮᱠᱚ ᱥᱤᱸᱫᱩᱨ ᱞᱟᱦᱟ ᱠᱟᱣᱫᱮᱭᱟ, ᱚᱱᱮ ᱚᱱᱠᱟ᱾ ᱚ᱾ ᱪᱤᱞᱟᱹᱜ ᱨᱮ᱾ ᱛᱚᱵᱮ ᱡᱟᱦᱟᱸᱭᱮᱢ ᱞᱟᱹᱭᱟᱭ ᱠᱷᱟᱡ ᱫᱚ ᱢᱮᱛᱟᱭ ᱜᱮᱭᱟ, ᱛᱚᱵᱮ ᱟᱢ ᱠᱷᱚᱲᱫᱟ ᱡᱟᱶᱟᱭ ᱴᱷᱮᱡ ᱮᱢ ᱠᱩᱥᱤᱜ ᱠᱟᱱᱟ᱾ ᱠᱷᱚᱲᱫᱟ ᱡᱟᱶᱟᱭ᱾ ᱵᱟᱢ ᱪᱟᱵᱟᱣᱟᱭᱟ᱾ ᱠᱟᱛᱷᱟᱢ ᱪᱟᱵᱟ ᱠᱟᱜ ᱠᱷᱟᱡ ᱵᱟᱹᱧ ᱠᱩᱥᱤᱜ ᱠᱟᱱᱟ᱾ ᱦᱮᱸ᱾ ᱟᱢᱮᱢ ᱢᱮᱛᱟᱭ ᱠᱷᱟᱡ ᱤᱧ ᱫᱚ ᱞᱮᱝᱲᱟ ᱜᱮᱭᱟ, ᱛᱟᱭᱚᱢ ᱛᱮ ᱵᱟᱲᱟᱭ ᱠᱟᱛᱮ ᱵᱟᱹᱧ ᱠᱩᱥᱤᱭᱟᱜᱼᱟ᱾ ᱱᱤᱛᱚᱜ ᱡᱩᱜᱽ ᱫᱚ ᱮᱱᱟᱝ᱾ ᱦᱮᱸ᱾ ᱮᱱᱟᱝᱟᱜ ᱡᱩᱜᱽ ᱫᱚ ᱮᱱᱛᱮ ᱚᱱᱮ ᱚᱱᱠᱟ ᱵᱟᱠᱚ ᱪᱟᱵᱟ ᱠᱚᱣᱟ᱾ ᱦᱮᱸ᱾ ᱟᱢ ᱢᱟ ᱱᱟᱛᱮ ᱦᱚᱸ ᱡᱟᱶᱟᱭ ᱧᱮᱞ ᱠᱟᱫᱮ, ᱟᱨ ᱱᱟᱛᱮ ᱦᱚᱸᱢ ᱩᱨᱤᱡ ᱟᱠᱟᱫ᱾ ᱚᱱᱟ ᱵᱟᱢ ᱪᱟᱵᱟ ᱠᱟᱫᱮ ᱞᱮᱝᱲᱟᱭ ᱦᱚᱸ᱾ ᱦᱮᱸ᱾ ᱟᱨ ᱡᱟᱶᱟᱭ ᱢᱟ ᱮᱴᱟᱜ ᱨᱮᱢ ᱧᱮᱞ ᱠᱮᱫᱮ᱾ ᱵᱟᱯᱞᱟᱢ ᱱᱮᱰᱟ ᱠᱮᱫᱟ, ᱟᱨ ᱦᱟᱱᱛᱮ ᱵᱟᱯᱞᱟᱢ ᱱᱮᱰᱟ ᱠᱮᱫ᱾ ᱵᱟᱢ ᱵᱤᱪᱟᱹᱨ᱾ ᱟᱨ ᱦᱟᱱᱮ ᱦᱚᱸ ᱵᱟᱢ ᱪᱟᱵᱟ ᱟᱠᱟᱫ᱾ ᱟᱫᱚ ᱩᱱᱤ ᱴᱷᱮᱡ ᱦᱚᱸ ᱠᱟᱛᱷᱟ ᱵᱟᱢ ᱪᱟᱵᱟ ᱟᱠᱟᱫ, ᱟᱨ ᱦᱟᱱᱛᱮ ᱫᱚᱢ ᱵᱟᱯᱞᱟᱢ ᱴᱷᱤᱠᱟᱹᱱᱟ ᱠᱚ᱾ ᱟᱫᱚ ᱩᱱᱠᱩ ᱵᱟᱲᱟᱭ ᱠᱮᱫᱟ, ᱚᱱᱛᱮ ᱠᱷᱚᱡ ᱵᱟᱹᱨᱭᱟᱹᱛᱚᱜ ᱠᱚ ᱦᱤᱡᱩᱜ ᱠᱟᱱᱟ, ᱱᱩᱭ ᱠᱩᱲᱤ ᱞᱟᱹᱜᱤᱫ ᱜᱮ ᱫᱮᱞᱟ ᱟᱵᱚ ᱵᱚᱱ ᱪᱟᱞᱟᱜᱼᱟ ᱵᱟᱹᱨᱭᱟᱹᱛᱚᱜ᱾ ᱧᱮᱞ ᱢᱮ᱾ ᱪᱤᱠᱟ ᱠᱟᱱᱟᱢ, ᱥᱟᱛ ᱦᱚᱲ ᱠᱚ ᱦᱮᱡ ᱞᱮᱱ᱾ ᱠᱷᱟᱡ ᱫᱚ ᱱᱚᱰᱮ ᱨᱚᱧᱡᱤᱛ ᱨᱮᱱ ᱠᱩᱲᱤ, ᱦᱮᱸ᱾ ᱥᱚᱨᱮᱭᱟ ᱨᱮᱱ ᱠᱚ ᱦᱮᱡ ᱟᱠᱟᱱ᱾ ᱟᱨ ᱦᱟᱱᱛᱮ ᱠᱷᱚᱡ ᱠᱚ ᱦᱮᱡ ᱟᱠᱟᱱ᱾ ᱵᱟᱱᱟᱨ ᱥᱮᱫ ᱨᱮᱱ? ᱵᱟᱱᱟᱨ ᱥᱮᱫ ᱨᱮᱱ᱾ ᱥᱟᱛ ᱦᱚᱲ ᱨᱮᱱ ᱠᱩᱲᱤ᱾ ᱥᱚᱨᱮᱭᱟ ᱫᱚᱠᱚ ᱤᱫᱤ ᱠᱮᱫᱮ, ᱩᱱᱤ ᱜᱚᱡ ᱮᱱ ᱛᱟᱭ ᱡᱟᱶᱟᱭ ᱫᱚ᱾